ᱚᱱᱟ ᱞᱟᱹᱜᱤᱫ ᱛᱮᱦᱚᱸ ᱠᱚ ᱨᱚᱫ ᱪᱟᱵᱟᱜᱼᱟ, ᱛᱤᱱᱟᱹᱜ ᱠᱚ ᱡᱩᱨᱟᱹᱜᱼᱟ ᱥᱮ ᱩᱱᱟᱹᱜ ᱠᱚ ᱨᱚᱫᱚᱜᱼᱟ᱾ ᱨᱟᱵᱟᱝ ᱠᱷᱟᱱ ᱵᱟᱢ ᱨᱚᱫᱚᱜᱼᱟ, ᱡᱟᱹᱯᱤᱫ ᱦᱚᱸ ᱵᱟᱭ ᱡᱟᱹᱯᱤᱫᱚᱜᱼᱟ, ᱠᱷᱩᱵ ᱠᱚ ᱚᱰᱚᱠ ᱩᱛᱟᱹᱨᱚᱜᱼᱟ ᱨᱟᱵᱟᱝ᱾ ᱠᱷᱩᱵ ᱛᱮᱦᱮᱧ ᱛᱷᱚᱲᱤ, ᱜᱟᱯᱟ᱾ ᱟᱨ ᱛᱤᱱᱟᱹᱜ ᱫᱤᱱᱮᱢ ᱠᱟᱹᱢᱤᱭᱟ ᱟᱫᱚ? 3 ᱢᱟᱦᱟ ᱦᱚᱸ ᱵᱟᱢ ᱠᱟᱹᱢᱤ ᱠᱷᱟᱱ᱾ 2 ᱫᱤᱱ᱾ ᱥᱟᱱᱟᱢ ᱠᱚᱜᱮ ᱡᱚᱦᱟᱨ ᱵᱟᱭ, ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱥᱮᱛᱟᱜ ᱥᱮᱛᱟᱜ ᱨᱮ᱾ ᱟᱨ ᱦᱮᱸᱥᱮ, ᱦᱳᱭ, ᱪᱮᱫ ᱤᱧ ᱞᱟᱹᱭᱟ, ᱤᱧᱟᱹᱜ ᱩᱵ ᱛᱤᱧ ᱪᱩᱯ ᱯᱩᱨᱟᱹ ᱡᱷᱟᱲᱟ ᱪᱟᱵᱟᱜ ᱠᱟᱱᱟ ᱵᱷᱟᱹᱭ᱾ ᱢᱮᱱ ᱤᱧ ᱱᱤᱭᱟᱹ ᱫᱷᱟᱣ ᱠᱟᱴᱤᱝ ᱠᱚᱨᱟᱣ ᱤᱧ ᱦᱮᱸᱥᱮ, ᱞᱮᱠᱤᱱ ᱵᱟᱭ ᱜᱟᱱᱚᱜᱼᱟ, ᱯᱩᱨᱟᱹ ᱯᱟᱛᱞᱟ ᱪᱟᱵᱟᱭᱮᱱᱟ, ᱯᱩᱨᱟᱹ ᱡᱷᱟᱲᱟ ᱪᱟᱵᱟᱭᱮᱱᱟ ᱛᱤᱧ ᱩᱵ᱾ ᱰᱮᱸᱰᱮ ᱪᱟᱵᱟᱭᱮᱱᱟ ᱧᱩᱨ ᱧᱩᱨ ᱛᱮ᱾ ᱟᱨ ᱱᱚᱰᱮᱧ ᱪᱤᱠᱟᱹ ᱟᱠᱟᱱᱟ, ᱰᱚᱦᱚ ᱟᱠᱟᱱᱟᱹᱧ ᱦᱟᱞᱠᱟ ᱦᱟᱞᱠᱟ᱾ ᱛᱚ ᱱᱚᱛᱮ ᱨᱮ ᱩᱛᱩᱧ ᱪᱚᱸᱫᱟ ᱟᱠᱟᱫ ᱵᱷᱟᱹᱭ ᱦᱮᱸᱥᱮ, ᱤᱥᱤᱱᱚᱜ ᱠᱟᱱᱟ ᱛᱤᱧ ᱟᱹᱰᱤ ᱜᱟᱱ ᱩᱛᱩ ᱟᱨ ᱟᱲᱟᱜ ᱦᱩᱭᱱᱟ ᱢᱤᱫᱴᱤᱡ ᱫᱚ᱾ ᱛᱚ ᱟᱨ ᱢᱤᱫᱴᱤᱡ ᱪᱚᱸᱫᱟ ᱟᱠᱟᱫ ᱤᱧ ᱱᱚᱛᱮ ᱨᱮ ᱟᱲᱟᱜ, ᱧᱮᱞ ᱫᱟᱲᱮᱭᱟᱜ ᱯᱮ, ᱟᱲᱟᱜ ᱜᱮ ᱤᱥᱤᱱ ᱤᱧ ᱢᱮ᱾ ᱟᱨᱦᱚᱸ ᱱᱚᱛᱮ ᱨᱮ ᱟᱲᱟᱜ ᱢᱮᱱᱟᱜᱼᱟ, ᱱᱚᱣᱟ ᱫᱚ ᱢᱩᱡ ᱟᱲᱟᱜ ᱠᱟᱱᱟ, ᱚᱱᱟ ᱫᱚ ᱛᱩᱲᱤ ᱟᱲᱟᱜ ᱠᱟᱱᱟ ᱥᱮ᱾ ᱢᱩᱡ ᱟᱲᱟᱜ ᱟᱹᱰᱤ ᱨᱚᱠᱚᱢ ᱛᱮ ᱤᱥᱤᱱᱟᱠᱚ ᱵᱷᱟᱹᱭ, ᱟᱹᱰᱤ ᱨᱚᱠᱚᱢ ᱛᱮ᱾ ᱞᱟᱹᱭᱟᱠᱚ ᱢᱩᱡ ᱟᱲᱟᱜ ᱥᱟᱞᱟᱜ ᱯᱮᱲᱟ ᱫᱟᱠᱟ, ᱯᱮᱲᱟ ᱫᱟᱠᱟᱢ ᱡᱚᱢᱟ᱾ ᱵᱟᱥ ᱤᱥᱤᱱᱟᱜ ᱛᱟᱹᱨᱤᱠᱟ ᱢᱮᱱᱟᱜᱼᱟ᱾ ᱫᱟᱜ ᱨᱮ ᱞᱚᱦᱚᱫ ᱠᱟᱛᱮ ᱫᱚᱦᱚ ᱠᱟᱜ ᱟᱹᱧ ᱵᱟᱭ᱾ ᱱᱚᱛᱮ ᱨᱮ ᱟᱨᱚ ᱟᱹᱰᱤ ᱪᱮᱦᱨᱟ ᱵᱟᱞᱮ ᱜᱮᱭᱟ, ᱯᱩᱨᱟᱹ ᱵᱟᱭ ᱦᱟᱲᱟᱢ᱾ ᱟᱫᱚ ᱞᱮᱠᱤᱱ ᱱᱚᱣᱟ ᱯᱟᱛᱲᱟ ᱤᱭᱟᱹ ᱠᱟᱱᱟ, ᱪᱮᱫ ᱱᱚᱣᱟ ᱯᱟᱛᱲᱟ ᱰᱟᱹᱨ ᱠᱟᱱᱟ ᱥᱮ᱾ ᱯᱮ ᱨᱚᱠᱚᱢ ᱛᱮ ᱵᱟᱰᱟᱭ ᱢᱩᱡ ᱟᱲᱟᱜ ᱤᱥᱤᱱᱟᱠᱚ ᱦᱮᱸ ᱥᱮ᱾ ᱛᱚ ᱱᱤᱛᱚᱜ ᱤᱧ ᱯᱷᱟᱴᱟᱯᱷᱟᱴ ᱤᱥᱤᱱ ᱪᱟᱹᱞᱩ ᱞᱟᱹᱜᱤᱫ᱾ ᱱᱮᱛᱟᱨ ᱦᱩᱭᱱᱟ ᱛᱤᱧᱟᱹ ᱛᱩᱲᱤ ᱟᱲᱟᱜ ᱢᱟ ᱦᱩᱭᱱᱟ ᱵᱷᱟᱹᱭ᱾ ᱟᱨ ᱥᱤᱯᱤ ᱞᱟᱹᱜᱤᱫ ᱦᱩᱭᱱᱟ ᱱᱚᱣᱟ ᱟᱬᱜᱚ ᱞᱟᱹᱜᱤᱫ᱾ ᱟᱨ ᱪᱚᱞᱚ ᱤᱧᱟᱹᱜ ᱠᱤᱪᱮᱱ ᱠᱟᱹᱢᱤ ᱢᱟ ᱪᱟᱵᱟ ᱞᱟᱹᱜᱤᱫ, ᱩᱥᱠᱮ ᱵᱟᱫ ᱦᱮᱸ, ᱱᱚᱣᱟ ᱫᱚ ᱵᱟᱭ ᱠᱷᱟᱹᱲ ᱟᱠᱟᱫᱼᱟ᱾ ᱥᱚᱛᱚᱨᱟᱢᱟᱜ ᱢᱮᱛᱮ᱾ ᱦᱟᱱᱛᱮ ᱱᱟᱜ ᱜᱮᱢ ᱩᱭᱦᱟᱹᱨᱮᱫᱼᱟ ᱥᱮ? ᱚᱱᱟ ᱪᱤᱠᱟᱹ ᱡᱟᱸᱜᱟ ᱠᱚᱢ ᱤᱭᱟᱹ ᱪᱟᱵᱟᱜ ᱠᱟᱱᱟ, ᱪᱮᱫ ᱠᱚ ᱞᱟᱹᱭᱟ? ᱡᱩᱨᱩᱜ᱾ ᱡᱩᱨᱩᱜ ᱛᱮᱢ ᱤᱭᱟᱹ ᱪᱟᱵᱟᱜ ᱠᱟᱱᱟ᱾ ᱢᱤᱫ ᱧᱤᱫᱟᱹ ᱡᱩᱨᱩᱜ ᱠᱟᱱᱟ᱾ ᱥᱮᱛᱟᱜ ᱨᱮ 4 ᱵᱟᱡᱮ, 5 ᱵᱟᱡᱟ ᱠᱷᱚᱡ ᱢᱟᱧ ᱡᱚᱜ ᱵᱟᱲᱟᱭᱟ, ᱧᱤᱫᱟᱹᱧ ᱡᱩᱨᱩᱜᱼᱟ᱾ ᱚᱱᱟ ᱡᱚᱛᱚ ᱦᱚᱸᱠᱚ ᱨᱚᱫ ᱪᱟᱵᱟᱜᱼᱟ, ᱛᱤᱱᱟᱹᱜ ᱠᱚ ᱡᱩᱨᱩᱜᱼᱟ ᱥᱮ ᱩᱱᱟᱹᱜ ᱠᱚ ᱨᱚᱫᱚᱜᱼᱟ᱾ ᱨᱟᱵᱟᱝ ᱠᱷᱟᱱ ᱵᱟᱢ ᱨᱚᱫᱚᱜᱼᱟ, ᱡᱟᱹᱯᱤᱫ ᱦᱚᱸ ᱵᱟᱭ ᱡᱟᱹᱯᱤᱫᱚᱜᱼᱟ, ᱠᱷᱩᱵ ᱠᱚ ᱚᱰᱚᱠ ᱩᱛᱟᱹᱨᱚᱜᱼᱟ ᱨᱟᱵᱟᱝ᱾ ᱠᱷᱩᱵ ᱠᱚ ᱵᱮᱨᱮᱫ ᱠᱷᱟᱱ ᱡᱩᱨᱩᱜᱼᱟ᱾ ᱥᱮᱸᱜᱮᱞ ᱡᱩᱞ ᱟᱠᱟᱫ, ᱫᱟᱜ ᱦᱚᱸ ᱛᱟᱭ ᱞᱚᱞᱚᱜ ᱠᱟᱱᱟ᱾ ᱥᱮᱛᱟᱜ ᱥᱮᱛᱟᱜ ᱨᱟᱵᱟᱝ ᱠᱟᱱ ᱜᱮᱭᱟ ᱵᱷᱟᱹᱭ, ᱨᱟᱵᱟᱝ ᱫᱚ, ᱟᱨ ᱟᱡ ᱡᱩᱨᱩᱜ ᱟᱠᱟᱱᱟᱭ᱾ ᱟᱨ 4-5 ᱫᱤᱱ ᱜᱟᱱ ᱦᱩᱭᱱᱟ ᱦᱮᱡ ᱠᱟᱛᱮ᱾ ᱛᱮᱦᱮᱧ ᱠᱟᱹᱴᱤᱡ ᱵᱷᱤᱰᱤᱭᱳ ᱨᱮ ᱟᱹᱜᱩ ᱦᱩᱭ ᱠᱟᱱᱟ᱾ 4-5 ᱫᱤᱱ ᱦᱮᱡ ᱠᱟᱛᱮ ᱦᱩᱭᱱᱟ᱾ ᱱᱚᱛᱮ ᱯᱩᱨᱟᱹ ᱚᱲᱟᱜ ᱠᱚ ᱰᱷᱟᱹᱞᱟᱹᱭ ᱞᱟᱜᱟᱱ ᱠᱚ ᱵᱷᱟᱹᱭ ᱪᱮᱛᱟᱱ ᱱᱚᱰᱮ᱾ ᱟᱫᱚ ᱦᱩᱰᱤᱧ ᱦᱩᱰᱤᱧᱟᱜ ᱛᱟᱞᱮ ᱧᱮᱞᱚᱜᱼᱟ ᱱᱚᱛᱮ ᱠᱚᱫᱚ᱾ ᱢᱟ ᱡᱩᱨᱩᱜ, ᱛᱤᱱᱟᱹᱜ ᱮᱢ ᱡᱩᱨᱩᱜᱼᱟ ᱥᱮ ᱩᱱᱟᱹᱜ, ᱪᱮᱫ ᱠᱚ ᱞᱟᱹᱭᱟ, ᱨᱟᱵᱟᱝ ᱵᱩᱡᱷᱟᱹᱜᱼᱟ, ᱵᱟᱲᱟᱭᱟᱢ? ᱥᱮᱸᱜᱮᱞ ᱠᱷᱚᱡ ᱥᱟᱦᱟᱨ ᱫᱚ ᱵᱟᱭ ᱥᱮᱱᱚᱜᱼᱟ, ᱦᱟᱱᱛᱮ ᱟᱫᱟ ᱛᱮᱜᱮ ᱛᱚ ᱵᱟᱭ ᱪᱟᱵᱟ ᱟᱠᱟᱱᱟ᱾ ᱤᱭᱟᱹ ᱠᱟᱱᱟ ᱚᱸᱰᱮ, ᱤᱭᱟᱹᱜ ᱠᱟᱱᱟ ᱥᱮ? ᱚᱱᱟᱢ ᱤᱭᱟᱹ ᱠᱟᱱᱟ, ᱪᱮᱫ ᱠᱚ ᱞᱟᱹᱭᱟ, ᱦᱚᱸᱰᱚᱨ ᱥᱮ ᱪᱮᱫ? ᱡᱚ ᱟᱠᱟᱱᱟ 4-5 ᱴᱷᱚ, ᱵᱟᱝ 10 ᱴᱷᱚ ᱜᱟᱱ ᱦᱩᱭ ᱞᱮᱱᱟ ᱛᱟᱦᱮᱸᱫ, ᱞᱮᱠᱤᱱ ᱥᱟᱵ ᱜᱮ ᱵᱟᱭ ᱫᱟᱲᱮᱭᱟᱜ ᱠᱟᱱᱟ ᱡᱚ ᱛᱟᱦᱮᱸᱫ᱾ ᱛᱷᱚᱲᱤ ᱵᱟᱲᱟᱭ ᱠᱤ ᱦᱚᱸᱰᱚᱨ ᱟᱠᱚ ᱥᱮ? ᱢᱟᱲᱟᱝ ᱨᱮ ᱦᱚᱸᱰᱚᱨ ᱞᱮᱫ ᱤᱧ ᱦᱚᱸᱰᱚᱨ ᱫᱚ, ᱟᱫᱚ ᱡᱚ ᱟᱹᱣᱨᱤ ᱡᱚ ᱥᱟᱵᱚᱜ ᱨᱤᱧ ᱦᱚᱸᱰᱚᱨ ᱞᱮᱫᱼᱟ᱾ ᱮᱠᱴᱩ ᱢᱟ ᱯᱩᱨᱟᱹ ᱥᱮᱬᱟ ᱞᱮᱱᱟ ᱛᱟᱦᱮᱸᱫ, ᱱᱩᱱᱟᱹᱜ ᱜᱟᱱ ᱥᱮᱬᱟ ᱞᱮᱱᱟ ᱛᱟᱦᱮᱸᱫ᱾ ᱮᱱ ᱦᱚᱸ ᱵᱟᱢ ᱜᱚᱫ ᱞᱮᱫ᱾ ᱜᱚᱥᱚᱜ ᱠᱟᱱ ᱥᱮ ᱵᱟᱝ ᱜᱚᱫ ᱢᱮ ᱵᱟᱝ᱾ ᱤᱧ ᱛᱷᱚᱲᱤᱧ ᱵᱟᱲᱟᱭᱟ, ᱢᱮᱱᱤᱧ ᱥᱮᱭᱟᱜ ᱟᱫᱚ ᱛᱷᱚᱲᱤᱧ ᱵᱟᱲᱟᱭᱟ᱾ ᱥᱮᱭᱟᱜ ᱤᱧ ᱛᱷᱚᱲᱤᱧ ᱵᱟᱲᱟᱭᱟ ᱠᱤ ᱛᱟᱦᱮᱸᱫ᱾ ᱟᱫᱚ ᱵᱟᱦᱟ ᱠᱚᱠᱚ ᱜᱚᱫᱮᱜᱼᱟ ᱪᱮ? ᱪᱮᱫ ᱞᱮᱠᱟ ᱠᱟᱛᱮ ᱠᱚ ᱵᱟᱦᱟ ᱠᱚ ᱜᱚᱫᱮᱜᱼᱟ, ᱱᱩᱭ ᱜᱮᱥᱮ ᱜᱚᱫᱟᱭ᱾ ᱚᱱᱟ ᱞᱟᱝ ᱤᱭᱟᱹᱜ ᱠᱟᱱᱟ ᱥᱮ? ᱵᱟᱠᱷᱟᱱ ᱮᱥᱮ ᱫᱚ ᱵᱟᱭ ᱤᱭᱟᱹᱜᱼᱟ ᱛᱚ ᱩᱱᱟᱹᱜ ᱫᱚ ᱥᱮ? ᱯᱟᱞᱮᱱ ᱟᱨ ᱠᱟᱹᱴᱤᱡ, ᱟᱨ 1 ᱥᱚᱯᱛᱟ ᱠᱷᱟᱱ 1 ᱯᱩᱣᱟ ᱜᱟᱱ ᱦᱩᱱᱟᱹᱝ ᱦᱩᱭ ᱠᱚᱜᱼᱟ ᱚᱱᱟ ᱦᱩᱱᱟᱹᱝ᱾ ᱱᱚᱣᱟ ᱫᱚ ᱫᱚᱢᱮ ᱥᱤᱵᱤᱞᱟ, ᱱᱤᱱᱟᱹᱜ ᱢᱟᱨᱟᱝ ᱢᱟᱨᱟᱝ ᱯᱤᱴᱷᱟᱹ ᱨᱮ ᱠᱚᱦᱰᱟ ᱠᱟᱱᱟ᱾ ᱚᱱᱟᱛᱮ ᱱᱟᱜ ᱤᱧ ᱤᱭᱟᱹ ᱟᱠᱟᱫᱼᱟ᱾ ᱥᱟᱛ ᱨᱮᱦᱚᱸᱭ ᱨᱚᱦᱚᱭ ᱞᱮᱫᱼᱟ, ᱚᱸᱰᱮ ᱦᱚᱸ ᱚᱢᱚᱱ ᱞᱮᱱᱟ, ᱚᱢᱚᱱ ᱠᱟᱛᱮ ᱜᱚᱡ ᱮᱱᱟ᱾ ᱱᱚᱣᱟ ᱫᱚ ᱢᱤᱫᱴᱟᱝ ᱜᱮ ᱡᱤᱣᱮᱫ ᱮᱱᱟ, ᱚᱱᱟᱛᱮᱧ ᱡᱚᱛᱚᱱ ᱧᱚᱜ ᱠᱮᱫᱼᱟ᱾ ᱡᱚ ᱫᱚ ᱟᱹᱰᱤ ᱵᱮᱥᱤ ᱜᱮ ᱥᱟᱵ ᱮᱱᱟ, ᱞᱮᱠᱤᱱ ᱵᱟᱭ ᱜᱟᱱᱚᱜ ᱠᱟᱱᱟ, ᱜᱟᱱ ᱚᱸᱰᱮ ᱤᱭᱟᱹ ᱦᱚᱨᱟᱜ ᱠᱟᱱᱟ, ᱥᱮᱭᱟ ᱦᱚᱨᱟᱜ ᱠᱟᱱᱟ᱾ ᱤᱭᱟᱹ ᱛᱮᱫᱟᱜ ᱠᱟᱱᱟᱭ ᱯᱟᱞᱮᱱ, ᱱᱚᱜᱼᱚᱭ ᱵᱟᱦᱟ ᱠᱚᱭ ᱠᱚ ᱤᱫᱤᱭᱟ᱾ ᱦᱮᱸ? ᱛᱮᱦᱮᱧ ᱛᱷᱚᱲᱤ, ᱜᱟᱯᱟ᱾ ᱟᱨ ᱛᱤᱱᱟᱹᱜ ᱫᱤᱱᱮᱢ ᱠᱟᱹᱢᱤᱭᱟ ᱟᱫᱚ? 3 ᱢᱟᱦᱟ ᱦᱚᱸ ᱵᱟᱢ ᱠᱟᱹᱢᱤ ᱠᱷᱟᱡ᱾ 2 ᱫᱤᱱ᱾ 2 ᱫᱤᱱ ᱜᱮ ᱠᱟᱹᱢᱤ ᱦᱩᱭᱩᱜᱼᱟ, ᱛᱤᱱᱟᱹᱜ ᱮᱢ ᱠᱟᱹᱢᱤᱭᱟ? ᱤᱧᱮᱢ ᱪᱟᱞᱟᱜ ᱠᱷᱟᱡ ᱫᱚ ᱮᱱᱟᱝ ᱜᱟᱯᱟ᱾ ᱦᱟᱯᱮ ᱥᱮ ᱧᱮᱞᱟ ᱛᱤᱱᱟᱹᱜ ᱥᱮᱬᱟ ᱦᱩᱭᱱᱟ᱾ ᱚ, ᱥᱮᱬᱟᱭᱮᱱᱟ ᱵᱷᱟᱹᱭ, ᱱᱚᱜᱼᱚᱭ ᱛᱟᱹᱨᱤᱡ᱾ ᱠᱮᱢᱮᱨᱟ ᱨᱮ ᱵᱟᱭ ᱧᱮᱞᱚᱜ ᱠᱟᱱᱟ ᱵᱷᱟᱹᱭ᱾ ᱩᱫᱩᱜ ᱫᱚ ᱵᱟᱹᱧ ᱩᱫᱩᱜᱟ, ᱩᱫᱩᱜ ᱠᱚᱫᱚ ᱵᱟᱹᱧ ᱩᱫᱩᱜᱟ᱾ ᱱᱤᱛᱚᱜ ᱫᱚ ᱵᱟᱨᱭᱟ, ᱯᱮᱭᱟ, ᱯᱩᱱᱭᱟ ᱦᱩᱭᱩᱜᱼᱟ ᱯᱟᱞᱮ ᱛᱤᱱ ᱪᱟᱨ ᱴᱷᱮᱱ ᱫᱚ᱾ ᱵᱟᱨ ᱫᱤᱱᱤᱧ ᱠᱟᱹᱢᱤᱭᱟ ᱟᱨ ᱵᱟᱨ ᱫᱤᱱ ᱛᱤᱱᱟᱹᱜ ᱮᱢ ᱠᱟᱹᱢᱤᱭᱟ? ᱵᱟᱨ ᱫᱤᱱ ᱠᱟᱹᱢᱤ ᱠᱟᱛᱮ ᱟᱨ ᱵᱟᱦᱟ ᱟᱹᱰᱤ ᱪᱚᱨᱚᱠ ᱧᱮᱞᱚᱜ ᱠᱟᱱᱟ ᱵᱷᱟᱹᱭ, ᱞᱮᱠᱤᱱ ᱥᱚ ᱫᱚ ᱵᱟᱭ ᱥᱚᱣᱟ᱾ ᱫᱤᱱ ᱜᱤᱧ ᱫᱮᱠᱷᱟᱣ ᱵᱟᱲᱟᱭᱟ᱾ ᱵᱟᱠᱚ ᱥᱟᱦᱚᱵ ᱠᱟᱱᱟ ᱱᱚᱰᱮ ᱨᱚᱰ᱾ ᱛᱮᱦᱮᱧ ᱩᱛᱩ ᱧᱮᱞ ᱯᱮ, ᱱᱚᱜᱼᱚᱭ ᱵᱷᱟᱹᱭ, ᱫᱟᱠᱟ ᱱᱚᱛᱮ ᱨᱮ ᱢᱮᱱᱟᱜᱼᱟ, ᱟᱹᱞᱩ ᱵᱚᱲᱤ ᱩᱛᱩ, ᱟᱨ ᱱᱚᱛᱮ ᱨᱮᱫᱚ ᱵᱟᱸᱫᱷᱟ ᱠᱚᱯᱤ ᱩᱛᱩ ᱛᱤᱧ, ᱟᱨ ᱱᱚᱛᱮ ᱟᱲᱟᱜ ᱩᱛᱩ, ᱟᱨ ᱱᱚᱛᱮ ᱨᱮᱫᱚ ᱱᱩᱠᱩ ᱧᱮᱞ ᱠᱚᱯᱮ, ᱱᱩᱠᱩ ᱦᱟᱣ ᱩᱛᱩ, ᱦᱟᱣ᱾ ᱟᱹᱰᱤ ᱥᱤᱵᱤᱞ ᱜᱮᱭᱟ ᱠᱚ ᱵᱷᱟᱹᱭ, ᱱᱩᱠᱩ ᱧᱮᱞ ᱠᱚᱯᱮ᱾ ᱟᱭᱳ ᱟᱹᱜᱩ ᱟᱠᱟᱫ ᱠᱚᱣᱟ᱾ ᱡᱚᱛᱚ ᱫᱚ ᱡᱚᱢ ᱦᱩᱭᱩᱜᱼᱟ ᱵᱷᱟᱹᱭ᱾ ᱛᱩᱢ ᱠᱟᱛᱮ ᱦᱮᱡ ᱮᱱᱟ, ᱞᱮᱠᱤᱱ ᱨᱟᱵᱟᱝ ᱠᱟᱱᱟ, ᱨᱟᱵᱟᱝ ᱠᱟᱱ ᱜᱮᱭᱟ ᱥᱮ ᱚᱲᱟᱜ ᱨᱮᱫᱚ, ᱚᱱᱟ ᱞᱟᱹᱜᱤᱫ᱾ ᱟᱨ ᱛᱮᱦᱮᱧ ᱫᱚ ᱟᱹᱰᱤ ᱥᱤᱵᱤᱞ ᱥᱤᱵᱤᱞ ᱱᱩᱠᱩ ᱦᱟᱣ᱾ ᱟᱹᱰᱤ ᱥᱤᱵᱤᱞᱟ᱾ ᱟᱨ ᱚᱠᱚᱭ ᱠᱚ ᱦᱟᱣ ᱯᱮ ᱡᱚᱢ ᱠᱟᱜ ᱵᱷᱟᱹᱭᱟ, ᱠᱚᱢᱮᱱᱴ ᱠᱟᱛᱮ ᱞᱟᱹᱭ ᱯᱮ᱾ ᱟᱹᱰᱤ ᱪᱮᱦᱨᱟ ᱠᱚ ᱥᱤᱵᱤᱞᱟ᱾ ᱱᱮᱛᱟᱨ ᱨᱟᱵᱟᱝ ᱫᱤᱱ ᱢᱟ ᱟᱹᱰᱤ ᱪᱮᱦᱨᱟ ᱵᱩᱡᱷᱟᱹᱜᱼᱟ᱾ ᱡᱟᱦᱟᱸᱭ ᱠᱚ ᱢᱟᱫᱟ ᱠᱚ, ᱢᱮᱞᱟ ᱠᱚ ᱥᱚᱠᱛᱚ ᱢᱟᱫᱟᱜ ᱟᱠᱚ ᱥᱮ, ᱛᱚ ᱦᱟᱣ ᱨᱮᱱᱟᱜ ᱥᱩᱯ ᱧᱩ ᱠᱟᱛᱮ ᱴᱨᱟᱭ ᱯᱮ, ᱪᱮᱫ ᱞᱮᱠᱟ ᱵᱩᱡᱷᱟᱹᱜ, ᱟᱹᱰᱤ ᱪᱮᱦᱨᱟ᱾ ᱵᱟᱨ ᱫᱤᱱ ᱠᱷᱟᱱ ᱜᱮ ᱢᱟᱫᱟ ᱠᱚ ᱪᱟᱵᱟᱜᱼᱟ᱾ ᱦᱟᱹᱠᱩ, ᱦᱟᱹᱠᱩ᱾ ᱟᱨ ᱱᱚᱣᱟ ᱛᱟᱠᱚ ᱫᱚ ᱞᱟᱡ᱾ ᱟᱨ ᱨᱚ ᱰᱷᱮᱨ ᱛᱟᱦᱮᱸ ᱠᱟᱱᱟ ᱞᱟᱡ᱾ ᱟᱨ ᱜᱤᱰᱤ ᱠᱟᱜ ᱱᱟᱢ᱾ ᱦᱮᱸᱫᱮ ᱦᱮᱸᱫᱮ ᱵᱟᱹᱱᱩᱜ ᱫᱚ᱾ ᱦᱮᱸᱫᱮ ᱦᱮᱸᱫᱮ ᱵᱟᱹᱱᱩᱜ ᱫᱚ᱾ ᱜᱤᱰᱤ ᱠᱟᱹᱫᱟᱹᱧ᱾ ᱟᱭᱳ ᱥᱩᱱᱩᱢ ᱧᱮᱞ ᱛᱤᱱᱟᱹᱜ ᱰᱷᱮᱨ ᱥᱩᱱᱩᱢ ᱮᱢᱮᱜᱼᱟ᱾ ᱟᱫᱚ ᱯᱷᱟᱨᱟᱭ ᱫᱚ᱾ ᱦᱟᱛᱟᱣ ᱠᱮᱫ ᱠᱚᱣᱟᱞᱮ ᱨᱩᱭ ᱦᱟᱹᱠᱩ᱾ ᱠᱟᱹᱡ ᱪᱩᱞᱩᱝ ᱥᱩᱱᱩᱢ ᱫᱚ ᱯᱷᱟᱨᱟᱭ ᱫᱚᱠᱚ ᱜᱟᱱᱚᱜ ᱠᱟᱱᱟ, ᱵᱟᱝ ᱢᱮᱱ ᱤᱧ ᱫᱟᱜ ᱫᱩᱞ ᱟᱠᱚ ᱢᱟ᱾ 50 ᱴᱟᱠᱟ ᱨᱮᱭᱟᱜ ᱠᱤᱨᱤᱧ ᱟᱠᱟᱫ, ᱩᱱᱟᱹᱜ ᱠᱚᱢ 50 ᱴᱟᱠᱟ ᱨᱮᱭᱟᱜ᱾ ᱤᱱᱟᱹ ᱠᱷᱟᱡ ᱢᱮᱛᱟᱭ ᱠᱟᱱᱟ, ᱚᱱᱟ ᱯᱚᱠᱮᱴ ᱜᱮᱛᱚᱢ ᱦᱟᱛᱟᱣᱟ, ᱱᱚᱣᱟ ᱠᱷᱩᱪᱨᱟᱹᱢ ᱦᱟᱛᱟᱣᱮᱜᱼᱟ, ᱪᱮᱫ ᱯᱚᱭᱥᱟᱢ ᱠᱟᱱᱟ? 20 ᱴᱟᱠᱟ ᱜᱟᱱ ᱨᱮᱭᱟᱜ, 50 ᱴᱟᱠᱟ ᱜᱟᱱ ᱨᱮᱭᱟᱜ ᱟᱹᱜᱩ ᱠᱟᱫᱟᱭ ᱴᱮᱯᱮᱞ ᱴᱮᱯᱮᱞ, ᱤᱱᱟᱹ ᱪᱟᱵᱟᱭᱮᱱ ᱠᱷᱟᱱ ᱟᱨᱦᱚᱸ᱾ ᱪᱮᱫ? ᱥᱩᱱᱩᱢ ᱢᱤᱫ ᱫᱷᱟᱣ ᱨᱮ 1 ᱠᱤᱞᱳ ᱜᱟᱱᱤᱧ ᱦᱟᱛᱟᱣ ᱠᱟᱜᱼᱟ᱾ ᱮ ᱫᱟᱫᱩ, ᱠᱭᱟ ᱠᱟᱨ ᱨᱟᱦᱟ ᱦᱟᱭ? ᱢᱮᱥᱮ, ᱚᱸᱰᱮ 100 ᱨᱩᱯᱤᱭᱟᱹ ᱦᱮᱱᱟᱜᱼᱟ᱾ ᱯᱩᱨᱟᱹ ᱦᱟᱹᱠᱩ ᱩᱛᱩ ᱡᱚᱢ ᱪᱟᱵᱟ ᱠᱮᱫ ᱠᱚᱣᱟ ᱥᱮ ᱱᱚᱣᱟ᱾ ᱦᱮᱸ, ᱤᱧ ᱢᱮᱱᱟ ᱵᱟᱭ ᱮᱠᱴᱩ ᱠᱩᱴᱤ ᱥᱟᱨᱮᱡ ᱟᱠᱟᱫ ᱞᱮᱭᱟ᱾ ᱢᱟ, ᱟᱢ ᱞᱟᱹᱭ ᱫᱮ ᱱᱟ, ᱡᱚᱞᱫᱤ ᱡᱚᱢ ᱢᱮ᱾ ᱰᱤᱭᱩᱴᱤ ᱵᱟᱭ ᱪᱟᱞᱟᱣ ᱮᱱᱟ ᱵᱤᱱ ᱵᱟᱱᱟ ᱦᱚᱲ? ᱟᱨ ᱱᱤᱛᱚᱜ ᱤᱧ ᱨᱮᱰᱤᱜ ᱠᱟᱹᱱᱟᱹᱧ ᱵᱷᱟᱹᱭ, ᱫᱚᱠᱟᱱ ᱪᱟᱞᱟᱜ ᱞᱟᱹᱜᱤᱫ᱾ ᱟᱨ ᱩᱵ ᱛᱤᱧ ᱵᱟᱭ ᱚᱫᱟ ᱧᱚᱜ ᱜᱮᱭᱟ, ᱵᱟᱭ ᱨᱚᱲᱟ᱾ ᱱᱩᱭ ᱫᱟᱠᱟ ᱡᱚᱢ ᱠᱟᱛᱮ ᱦᱮᱡ ᱮᱱᱟᱭ᱾ ᱵᱚᱫᱢᱟᱥ ᱠᱟᱱᱟᱭ ᱥᱚᱠᱛᱚ᱾ ᱟᱭᱳ ᱚᱱᱠᱟ ᱩᱛᱩ ᱪᱚᱸᱫᱟᱭᱮᱫ ᱥᱮ ᱟᱫᱷᱟ ᱤᱥᱤᱱ ᱟᱫᱷᱟ ᱪᱚᱸᱫᱟᱭᱮᱫ ᱥᱮ ᱱᱤᱛᱚᱜ ᱢᱟ ᱵᱟᱹᱧ ᱡᱚᱢᱟ, ᱫᱷᱤᱱᱟᱹᱝ ᱜᱮ ᱡᱚᱢ ᱦᱩᱭᱩᱜᱼᱟ᱾ ᱵᱷᱤᱡᱟᱹ ᱞᱮᱠᱷᱟᱱ ᱩᱵ ᱚᱫᱟ ᱜᱮ ᱛᱟᱦᱮᱱᱟ ᱥᱮ ᱟᱨᱚ ᱥᱚᱠᱛᱚ ᱧᱩᱨᱩ ᱧᱩᱨᱩ᱾ ᱦᱮᱸ᱾ ᱟᱨ ᱩᱵ ᱛᱤᱧ ᱯᱩᱨᱟᱹ ᱡᱷᱟᱲᱟᱜ ᱠᱟᱱᱟ᱾ ᱚᱫᱟ ᱛᱟᱦᱮᱱᱟ ᱟᱨᱚ ᱛᱤ ᱥᱚᱠᱛᱚ ᱡᱷᱟᱲᱟᱜᱼᱟ᱾ ᱞᱟᱹᱭ ᱢᱮ, ᱯᱩᱨᱟᱹ ᱠᱷᱮᱞ ᱵᱟᱲᱟᱭᱟ᱾ ᱪᱮᱫ ᱞᱮᱠᱟ ᱠᱷᱮᱞ ᱵᱟᱲᱟᱭ, ᱰᱚᱲᱚ, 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 ᱰᱚᱲᱚ᱾ ᱫᱟᱠᱟ ᱦᱚᱸ ᱡᱚᱢᱮᱜᱼᱟᱢ ᱵᱟᱪᱟ? ᱟᱨ ᱱᱤᱛᱚᱜ 1 ᱜᱷᱚᱱᱴᱟ ᱜᱟᱱ ᱦᱩᱭᱱᱟ ᱵᱷᱟᱹᱭ ᱫᱚᱠᱟᱱ ᱨᱮ ᱦᱮᱡ ᱠᱟᱛᱮ, ᱦᱮᱸ ᱥᱮ, ᱞᱮᱠᱤᱱ ᱜᱟᱹᱲᱭᱟᱹ ᱜᱟᱹᱲᱭᱟᱹ ᱜᱤᱧ ᱵᱩᱡᱷᱟᱹᱣᱮᱫᱼᱟ, ᱠᱚᱲᱮᱭᱟ ᱠᱚᱲᱮᱭᱟ ᱛᱮᱦᱮᱧ ᱵᱩᱡᱷᱟᱹᱜᱼᱟ᱾ ᱵᱟᱭ ᱠᱟᱹᱢᱤ ᱥᱟᱱᱟ ᱠᱟᱱᱟ, ᱩᱱᱟᱹᱜ ᱫᱤᱱ ᱠᱟᱹᱢᱤ ᱠᱮᱫᱟ᱾ ᱱᱚᱛᱮ ᱨᱮ ᱱᱚᱜᱼᱚᱭ ᱠᱟᱹᱢᱤ ᱛᱤᱧ ᱢᱮᱱᱟᱜ ᱜᱮᱭᱟ, ᱦᱮᱸ ᱥᱮ, ᱱᱚᱜᱼᱚᱭ ᱛᱮᱨᱮ ᱠᱟᱴᱤᱝ ᱴᱷᱤᱠ ᱟᱠᱟᱱᱟ, ᱦᱮᱸ ᱥᱮ, ᱠᱟᱯᱲᱟ ᱠᱚ, ᱞᱮᱠᱤᱱ ᱠᱚᱲᱮᱭᱟ ᱜᱤᱧ ᱵᱩᱡᱷᱟᱹᱣᱮᱫᱼᱟ᱾ ᱛᱷᱟᱠᱟᱱ ᱛᱷᱟᱠᱟᱱ ᱜᱤᱧ ᱵᱩᱡᱷᱟᱹᱣᱮᱫᱼᱟ ᱵᱷᱟᱹᱭ, ᱥᱮ ᱛᱮᱦᱮᱧ ᱪᱤᱠᱟᱹᱛᱮ ᱛᱮᱦᱮᱧ ᱞᱩᱜᱽᱲᱤ ᱠᱚ ᱚᱲᱟᱜ ᱤᱧ ᱥᱟᱯᱷᱟ ᱧᱚᱜ ᱠᱮᱜᱼᱟ ᱥᱮ, ᱚᱱᱟ ᱞᱟᱹᱜᱤᱫ ᱥᱮ, ᱟᱨ ᱵᱟᱨ ᱯᱮ ᱫᱤᱱ ᱞᱩᱜᱽᱲᱤ ᱠᱚ ᱫᱚᱢᱮᱧ ᱥᱟᱯᱷᱟᱭᱮᱫᱼᱟ ᱥᱮ, ᱛᱚ ᱚᱱᱟ ᱞᱟᱹᱜᱤᱫ᱾ ᱟᱨ ᱟᱹᱰᱤ ᱫᱤᱱ ᱫᱤᱱ ᱠᱟᱛᱮ ᱯᱷᱤᱞᱢ ᱥᱩᱴ ᱮᱫᱼᱟ ᱵᱷᱟᱹᱭ ᱥᱮ, ᱛᱚ ᱟᱭᱳ ᱠᱚ ᱵᱷᱤᱰᱤᱭᱳ ᱟᱹᱜᱩ ᱧᱚᱜ ᱠᱮᱫᱟ, ᱯᱮ ᱯᱩᱱ ᱫᱤᱱ ᱠᱷᱚᱡᱟᱜ ᱦᱩᱭᱱᱟ ᱥᱮ, ᱩᱱᱤ 4-5 ᱫᱤᱱ ᱦᱩᱭᱱᱟ ᱵᱷᱤᱰᱤᱭᱳ ᱵᱟᱹᱧ ᱟᱹᱜᱩ ᱟᱠᱟᱫᱮᱭᱟ ᱥᱮ, ᱢᱟᱱᱮ ᱟᱨ ᱯᱷᱤᱨᱤ ᱧᱚᱜ ᱵᱟᱹᱧ ᱛᱟᱦᱮᱱᱟ ᱥᱮ᱾ ᱛᱚ ᱚᱱᱟ ᱞᱟᱹᱜᱤᱫ ᱛᱮᱧ ᱟᱹᱜᱩ ᱧᱚᱜ ᱠᱤᱫᱟᱹᱧ᱾ ᱟᱨ ᱠᱤᱪᱷᱩ ᱜᱟᱱ ᱢᱤᱫ ᱵᱟᱨ ᱠᱟᱛᱷᱟ ᱯᱮ ᱨᱚᱯᱚᱲ ᱦᱩᱭᱱᱟ ᱵᱷᱤᱰᱤᱭᱳ ᱨᱮ, ᱟᱨ ᱚᱱᱠᱟ ᱟᱭᱳ ᱫᱚ ᱵᱮᱥᱤ ᱵᱟᱭ ᱨᱚᱯᱚᱲ ᱜᱮᱭᱟ ᱥᱮ, ᱢᱟᱲᱟᱝ ᱞᱟᱦᱟ ᱛᱮ ᱵᱟᱵᱟ ᱦᱚᱸ ᱵᱟᱭ ᱨᱚᱯᱚᱲᱟ, ᱟᱭᱳ ᱦᱚᱸ ᱵᱟᱭ ᱨᱚᱯᱚᱲᱟ, ᱟᱫᱚ ᱤᱧ ᱜᱮᱯᱮ ᱨᱚᱯᱚᱲ ᱜᱮ ᱦᱮᱸ ᱥᱮ᱾ ᱛᱚ ᱟᱡ ᱯᱩᱨᱟᱹ ᱱᱟᱨᱵᱷᱟᱥ ᱧᱚᱜ ᱟᱠᱟᱱᱟᱭ ᱥᱮ, ᱚᱱᱛᱮ ᱨᱮ ᱛᱟᱦᱮᱸ ᱛᱟᱦᱮᱸ ᱛᱮ ᱥᱮ ᱨᱩᱢ ᱛᱮ ᱪᱮᱧᱡᱽ ᱧᱚᱜ ᱟᱠᱟᱱᱟᱭ ᱥᱮ᱾ ᱛᱚ ᱠᱤᱪᱷᱩ ᱫᱤᱱ ᱱᱚᱝᱠᱟ ᱜᱮ ᱛᱟᱦᱮᱸ ᱟᱨ ᱮᱥᱮ ᱨᱟᱵᱟᱝ ᱨᱟᱵᱟᱝ ᱠᱟᱱᱟ᱾ ᱟᱨ ᱪᱮᱫ ᱤᱧ ᱞᱟᱹᱭᱟ? ᱟᱨ ᱪᱮᱫ ᱤᱧ ᱞᱟᱹᱭᱟ, ᱱᱚᱝᱠᱟ ᱜᱮ ᱪᱟᱞᱟᱜ ᱠᱟᱱᱟ ᱵᱷᱟᱭ ᱫᱤᱱ᱾ ᱴᱷᱤᱠ ᱜᱮᱭᱟ, ᱱᱚᱝᱠᱟ ᱛᱟᱵᱚ ᱛᱟᱦᱮᱱ ᱢᱟ, ᱨᱟᱹᱥᱠᱟᱹ ᱛᱟᱵᱚ ᱛᱟᱦᱮᱱ, ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱤᱧ ᱠᱟᱹᱢᱤ ᱨᱮ ᱞᱟᱜᱟᱣ ᱦᱩᱭᱩᱜᱼᱟ᱾